ᱩᱛᱩ ᱫᱚ ᱪᱮᱫ ᱮᱢ ᱩᱛᱩ ᱠᱮᱫᱟ? ᱦᱚᱛᱚᱫ ᱠᱷᱟᱲᱟ, ᱟᱹᱞᱩ, ᱟᱞᱛᱤ᱾ ᱟᱨ? ᱥᱟᱹᱨᱩ, ᱥᱟᱹᱨᱩ᱾ ᱥᱟᱹᱨᱩ᱾ Hello guys, good morning. Welcome back to my new another vlog. ᱛᱚ ᱛᱮᱦᱮᱧ ᱫᱚ ᱥᱮᱛᱟᱜ ᱥᱮᱛᱟᱜ ᱵᱮᱨᱮᱫ ᱦᱩᱭ ᱠᱟᱱᱟ᱾ ᱛᱚ ᱧᱮᱞ ᱫᱟᱲᱮᱭᱟᱜ ᱠᱟᱱᱟ ᱯᱮ ᱛᱮᱦᱮᱧᱟᱜ ᱚᱭᱮᱫᱟᱨ ᱴᱟᱜ ᱥᱮᱛᱟᱜ ᱥᱮᱛᱟᱜ ᱪᱮᱫ ᱥᱩᱱᱫᱚᱨ ᱧᱮᱞᱚᱜ ᱠᱟᱱᱟ᱾ ᱛᱚ ᱦᱮᱵᱤ ᱧᱮᱞᱚᱜ ᱠᱟᱱᱟ ᱛᱮᱦᱮᱧᱟᱜ ᱚᱭᱮᱫᱟᱨ ᱫᱚ, ᱢᱚᱴᱟᱢᱩᱴᱤ ᱴᱷᱟᱱᱰᱟ ᱴᱷᱟᱱᱰᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ᱾ ᱛᱚ ᱱᱤᱛᱚᱜ ᱵᱟᱡᱟᱜ ᱠᱟᱱᱟ 7:34᱾ ᱛᱚ ᱛᱮᱦᱮᱧ ᱫᱚ ᱢᱚᱱᱮ ᱠᱤᱫᱟᱹᱧ ᱠᱟᱹᱴᱤᱡ ᱛᱮᱦᱮᱧ ᱫᱚ ᱵᱞᱚᱜ ᱠᱚᱨᱟᱣ ᱦᱩᱭ ᱞᱮᱱ ᱜᱮ, ᱟᱹᱰᱤ ᱫᱤᱱ ᱵᱟᱹᱧ ᱠᱚᱨᱟᱣ ᱠᱟᱫᱟ᱾ ᱛᱚ ᱦᱟᱱᱮᱧ ᱠᱚᱨᱟᱣ ᱞᱮᱫ ᱥᱟᱹᱨᱫᱤ ᱢᱟᱦᱟ ᱨᱮ, ᱡᱟᱦᱟᱸ ᱵᱷᱤᱰᱤᱭᱳ ᱟᱯᱞᱳᱰ ᱨᱮᱱᱟᱜ ᱛᱟᱦᱮᱸ ᱠᱟᱱᱟ, ᱛᱚ ᱚᱱᱟᱧ ᱠᱚᱨᱟᱣ ᱞᱟᱜᱼᱟ᱾ ᱛᱚ ᱟᱨ ᱢᱤᱫᱴᱟᱝ ᱠᱟᱛᱷᱟ, ᱛᱚ ᱵᱟᱥᱠᱮ ᱨᱮᱱᱟᱜ ᱵᱷᱤᱰᱤᱭᱳ ᱫᱚ ᱵᱟᱹᱧ ᱠᱚᱨᱟᱣ ᱫᱟᱲᱮᱭᱟᱫᱟ, ᱛᱚ ᱠᱟᱹᱴᱤᱡ ᱟᱨᱡᱮᱱᱴ ᱠᱟᱹᱴᱤᱡ ᱠᱟᱹᱢᱤ ᱛᱟᱦᱮᱸ ᱠᱟᱱᱟ, ᱛᱚ ᱚᱱᱟ ᱠᱷᱟᱹᱛᱤᱨ ᱵᱟᱹᱧ ᱠᱚᱨᱟᱣ ᱫᱟᱲᱮ ᱠᱟᱣᱫᱟ᱾ ᱛᱚ ᱚᱱᱟ ᱞᱟᱹᱜᱤᱫ ᱤᱠᱟᱹᱧ ᱠᱷᱚᱡᱚᱜ ᱠᱟᱱᱟ ᱡᱷᱚᱛᱚ ᱠᱚᱴᱷᱮᱱ ᱜᱮ᱾ ᱟᱨ ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱪᱮᱫ ᱤᱱᱴᱟᱨᱮᱥᱴᱤᱝ ᱦᱩᱭ ᱞᱟᱹᱜᱤᱫᱚᱜ ᱠᱟᱱᱟ, ᱪᱚᱞᱚ ᱛᱟᱦᱚᱞᱮ ᱠᱟᱹᱴᱤᱡ ᱵᱚᱱ ᱧᱮᱞ ᱞᱮᱫ ᱜᱮ᱾ ᱛᱚ ᱜᱟᱭᱥ, ᱧᱮᱞ ᱫᱟᱲᱮᱭᱟᱜ ᱠᱟᱱᱟ ᱯᱮ, ᱱᱩᱠᱩ ᱥᱮᱛᱟᱜ ᱥᱮᱛᱟᱜ ᱠᱚ ᱦᱮᱡ ᱟᱠᱟᱱᱟ, 7ᱴᱟ ᱠᱷᱚᱱᱟᱜ ᱜᱮᱠᱚ ᱦᱤᱡᱩᱜᱼᱟ᱾ ᱛᱚ ᱦᱮᱡ ᱟᱠᱟᱱᱟ ᱠᱚ᱾ ᱮᱭ ᱦᱤᱨᱚᱱᱢᱚᱭ, ᱦᱟᱭ ᱢᱮᱭᱟ᱾ ᱚᱱᱤᱢᱮᱥ, ᱚᱱᱤᱢᱮᱥ᱾ ᱟᱨ ᱱᱚᱱᱛᱮ ᱚᱠᱚᱭ ᱢᱮᱱᱟᱭᱟ? ᱨᱤᱭᱟ᱾ ᱥᱤᱵᱟ᱾ ᱦᱟᱭ, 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 ᱦᱟᱭ᱾ ᱨᱤᱭᱟ᱾ ᱦᱟᱭ᱾ ᱠᱚᱵᱤ᱾ ᱦᱟᱭ᱾ ᱚ, ᱛᱚ ᱛᱮᱦᱮᱧ ᱫᱚ ᱥᱮᱛᱟᱜ ᱥᱮᱛᱟᱜ ᱱᱩᱠᱩ ᱠᱚ ᱦᱮᱡ ᱟᱠᱟᱱᱟ, ᱛᱚ ᱯᱟᱲᱦᱟᱣ ᱠᱟᱱᱟ ᱠᱚ, ᱛᱚ ᱠᱚ ᱪᱷᱩᱞᱟᱹᱣ ᱫᱟ᱾ ᱟᱨ ᱱᱚᱛᱮ ᱧᱮᱞᱮ ᱠᱟᱱᱟ ᱯᱮ ᱢᱟ, ᱛᱚ ᱜᱷᱟᱥ ᱠᱚ ᱫᱚᱢᱮ ᱜᱟᱡᱟᱲ ᱟᱠᱟᱱᱟ ᱫᱷᱟᱨᱮ ᱨᱮ, ᱚᱲᱟᱜ ᱫᱷᱟᱨᱮ ᱨᱮ, ᱥᱟᱭᱤᱰ ᱨᱮ, ᱚᱱᱟ ᱠᱚᱜᱮ ᱠᱟᱹᱴᱤᱡ ᱮ ᱪᱷᱩᱞᱟᱹᱣ ᱫᱟ, ᱛᱚ ᱞᱟᱜ ᱯᱷᱟᱨᱪᱟᱭᱮᱫᱟᱭ᱾ ᱪᱮᱫᱟᱜ ᱥᱮ ᱱᱮᱛᱟᱨ ᱫᱚ ᱜᱚᱨᱚᱢ ᱫᱤᱱ ᱠᱟᱱᱟ, ᱛᱚ ᱩᱱᱠᱩ ᱱᱟᱣᱟ ᱠᱚ ᱦᱤᱡᱩᱜᱼᱟ᱾ A few moments later. ᱛᱚ ᱜᱟᱭᱥ, ᱱᱤᱛᱚᱜ ᱫᱚ ᱛᱩᱯᱩ ᱯᱷᱟᱨᱪᱟ ᱠᱟᱛᱮᱫ ᱱᱚᱜᱼᱚᱭ ᱚᱲᱟᱜ ᱨᱮ ᱠᱟᱹᱴᱤᱡ ᱫᱩᱲᱩᱵ ᱦᱩᱭ ᱠᱟᱱᱟ᱾ ᱛᱚ ᱫᱟᱠᱟ ᱡᱚᱢ ᱦᱩᱭ ᱠᱟᱱᱟ᱾ ᱛᱚ ᱛᱮᱦᱮᱧ ᱫᱚ ᱠᱟᱹᱴᱤᱡ ᱴᱷᱟᱱᱰᱟ ᱴᱷᱟᱱᱰᱟ ᱳᱭᱮᱫᱟᱨ ᱴᱟᱜ ᱠᱟᱹᱴᱤᱡ ᱵᱩᱡᱷᱟᱹᱜ ᱠᱟᱱᱟ᱾ ᱛᱚ ᱵᱷᱟᱜᱮ ᱵᱩᱡᱷᱟᱹᱜ ᱠᱟᱱᱟ ᱛᱮᱦᱮᱧᱟᱜ ᱳᱭᱮᱫᱟᱨ ᱫᱚ᱾ ᱥᱟᱨᱟᱫᱤᱱ ᱢᱚᱴᱟᱢᱩᱴᱤ ᱴᱷᱟᱱᱰᱟ ᱴᱷᱟᱱᱰᱟ ᱳᱭᱮᱫᱟᱨ ᱜᱮ ᱯᱟᱨᱚᱢ ᱱᱟ ᱥᱟᱨᱟᱫᱤᱱ᱾ ᱛᱚ ᱛᱮᱦᱮᱧ ᱫᱚ ᱵᱷᱟᱜᱮ ᱜᱮ ᱵᱩᱡᱷᱟᱹᱣ ᱮᱱᱟ᱾ ᱛᱚ ᱧᱮᱞ ᱫᱟᱲᱮᱭᱟᱭ ᱠᱟᱱᱟ ᱯᱮ ᱱᱤᱛᱚᱜ ᱫᱚ ᱪᱮᱫ ᱮ ᱧᱩᱭᱫᱟ, ᱦᱚᱨᱞᱤᱠᱥ᱾ ᱵᱟᱠᱚ ᱡᱚᱢ ᱫᱟ᱾ ᱧᱮᱞ ᱢᱮ ᱵᱷᱟᱜᱮ ᱥᱩᱱᱫᱚᱨ, ᱪᱩᱴᱤᱭᱟᱹ ᱜᱩᱰᱩ ᱠᱚ ᱡᱚᱢᱮᱫ ᱛᱟᱢᱟ ᱪᱮᱛᱟ᱾ ᱵᱷᱟᱜᱮ ᱥᱩᱱᱫᱚᱨ ᱧᱮᱞ ᱢᱮ, ᱵᱷᱟᱜᱮ ᱥᱩᱱᱫᱚᱨ᱾ ᱛᱚ ᱟᱨ ᱠᱟᱹᱴᱤᱡ ᱥᱤᱱ ᱢᱮᱱᱟᱜᱼᱟ, ᱪᱚ ᱛᱟᱦᱞᱮ ᱧᱮᱞ ᱛᱟᱵᱚᱱ ᱯᱮ ᱟᱜᱮ ᱨᱮᱱᱟᱜ ᱥᱤᱱ ᱠᱚ᱾ 5 minutes later. ᱟᱨ ᱱᱩᱭ ᱧᱮᱞᱮ ᱠᱟᱱᱟ ᱯᱮ, ᱱᱤᱛᱚᱜ ᱫᱚ ᱰᱤᱱᱟᱨ ᱞᱟᱹᱜᱤᱫ ᱩᱛᱩᱭ ᱤᱥᱤᱱ ᱫᱟ᱾ ᱛᱚ ᱫᱟᱠᱟ ᱫᱚᱭ ᱤᱥᱤᱱ ᱟᱠᱟᱫᱟ᱾ ᱛᱚ ᱩᱛᱩ ᱫᱚ ᱪᱮᱫ ᱮᱢ ᱩᱛᱩ ᱠᱮᱫᱟ? ᱟᱨ? ᱥᱟᱹᱨᱩ, ᱥᱟᱹᱨᱩ᱾ ᱥᱟᱹᱨᱩ ᱟᱨ? ᱟᱫᱚ ᱚᱱᱟᱜᱮ? ᱩᱪᱪᱷᱟᱹ ᱵᱷᱟᱡᱟ᱾ ᱛᱚ ᱧᱮᱞ ᱫᱟᱲᱮᱭᱟᱭ ᱠᱟᱱᱟ ᱯᱮ, ᱱᱤᱛᱚᱜ ᱫᱚ ᱱᱚᱜᱼᱚᱭ ᱩᱛᱩᱭ ᱪᱚᱸᱫᱟ ᱟᱠᱟᱫᱟ, ᱛᱟᱨᱯᱚᱨᱮ ᱟᱵᱟᱨ ᱪᱮᱫ ᱠᱚᱪᱚ ᱩᱛᱩ ᱠᱮᱫᱟ, ᱟᱡ ᱜᱮ ᱵᱟᱲᱟᱭᱟ᱾ ᱩᱪᱪᱷᱟᱹ ᱵᱟᱝ? ᱛᱚ ᱱᱚᱛᱮ ᱠᱟᱹᱴᱤᱡ ᱦᱟᱭ ᱢᱮ᱾ ᱪᱮᱫ ᱱᱤᱛᱚᱜ ᱜᱮᱢ ᱟᱬᱜᱚᱭᱟ? ᱟᱫᱚ ᱦᱩᱭᱱᱟ? A few moments later. ᱛᱚ ᱱᱤᱛᱚᱜ ᱫᱚ 6ᱴᱟ ᱵᱟᱡᱟᱜ ᱠᱟᱱᱟ, 6ᱴᱟ ᱵᱟᱡᱟᱣ ᱞᱟᱹᱜᱤᱫᱚᱜ ᱠᱟᱱᱟ ᱟᱨᱠᱤ᱾ ᱛᱚ ᱛᱟᱨᱯᱚᱨᱮ ᱵᱷᱤᱰᱤᱭᱳ ᱴᱟᱜ ᱦᱚᱸ ᱟᱹᱰᱤ ᱞᱚᱢᱵᱟᱭᱮᱱᱟ᱾ ᱛᱚ ᱛᱟᱞᱟᱨᱮ ᱟᱞᱚᱯᱮ ᱥᱠᱤᱯᱟ, ᱛᱚ ᱯᱩᱨᱟᱹᱴᱟ ᱧᱮᱞ ᱛᱟᱵᱚᱱ ᱯᱮ᱾ ᱟᱨ ᱢᱤᱫᱴᱟᱝ ᱠᱟᱛᱷᱟ, ᱛᱚ ᱵᱷᱤᱰᱤᱭᱳ ᱪᱮᱫᱠᱟ ᱯᱮ ᱵᱩᱡᱷᱟᱹᱣ ᱠᱮᱫᱟ? ᱛᱚ ᱠᱩᱥᱤᱭᱟᱜ ᱠᱷᱟᱱ ᱯᱮ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱪᱮᱱᱮᱞ ᱴᱟᱜ ᱱᱟᱣᱟ ᱠᱷᱟᱱ ᱫᱚ ᱯᱞᱤᱡᱽ ᱪᱮᱱᱮᱞ ᱴᱟᱜ ᱥᱟᱵᱥᱠᱨᱟᱭᱤᱵ ᱛᱟᱵᱚᱱ ᱯᱮ᱾ ᱛᱚ ᱢᱟ ᱟᱢ ᱞᱟᱹᱭ ᱢᱮ ᱡᱟᱦᱟᱱᱟᱜ᱾ ᱛᱚ ᱟᱨ ᱢᱤᱫᱴᱟᱝ ᱠᱟᱛᱷᱟ, ᱡᱷᱚᱛᱚ ᱜᱮ ᱵᱷᱤᱰᱤᱭᱳ ᱯᱮ ᱧᱮᱞ ᱮᱫᱟ, ᱛᱚ ᱪᱮᱱᱮᱞ ᱴᱟᱜ ᱵᱟᱝ ᱯᱮ ᱥᱟᱵᱥᱠᱨᱟᱭᱤᱵ ᱮᱫᱟ, ᱛᱚ ᱚᱱᱟᱜᱮ ᱠᱟᱹᱴᱤᱡ ᱠᱷᱟᱨᱟᱯ ᱞᱤᱧ ᱵᱩᱡᱷᱟᱹᱣ ᱮᱫᱟ, ᱥᱮ ᱵᱟᱝ? ᱥᱮ ᱪᱮᱫ ᱮᱢ ᱞᱟᱹᱭ ᱮᱫᱟ? ᱦᱮᱸ? ᱦᱮᱸ, ᱞᱟᱹᱭ ᱢᱮ᱾ ᱦᱮᱸ ᱛᱚ, ᱞᱟᱹᱭ ᱢᱮ᱾ ᱪᱮᱱᱮᱞ ᱴᱟᱜ ᱠᱟᱹᱴᱤᱡ ᱥᱟᱵᱥᱠᱨᱟᱭᱤᱵ ᱯᱮ᱾ ᱟᱢ ᱫᱚ ᱠᱟᱹᱴᱤᱡ ᱪᱮᱫ ᱠᱚᱪᱚᱭ ᱜᱮᱨᱮᱫ ᱞᱮᱠᱟ ᱚᱸᱰᱮ ᱛᱤ ᱫᱚᱦᱚ ᱟᱠᱟᱫ ᱛᱟᱭ᱾ ᱦᱮᱸ? ᱢᱟ, ᱚᱰᱤᱭᱮᱱᱥ ᱠᱚ ᱠᱟᱹᱴᱤᱡ ᱢᱮᱛᱟ ᱠᱚᱢ, ᱵᱷᱤᱭᱩᱣᱟᱨᱥ ᱠᱚ᱾ ᱛᱚ, ᱱᱟᱣᱟ ᱱᱟᱣᱟ ᱵᱷᱤᱭᱩᱣᱟᱨᱥ ᱠᱚ ᱡᱩᱫᱤ ᱢᱮᱱᱟᱜ ᱵᱚᱱ ᱠᱷᱟᱱ, ᱛᱚ ᱪᱮᱱᱮᱞ ᱴᱟᱜ ᱵᱚᱱ ᱥᱟᱵᱥᱠᱨᱟᱭᱤᱵ ᱢᱟ, ᱥᱮ ᱵᱟᱝ? ᱪᱮᱱᱮᱞ ᱴᱟᱜ ᱥᱟᱵᱥᱠᱨᱟᱭᱤᱵ ᱯᱮ ᱢᱮᱛᱟ ᱠᱚᱢ᱾ ᱛᱚ ᱱᱩᱭ ᱦᱚᱸ ᱪᱮᱱᱮᱞ ᱴᱟᱜ ᱥᱟᱵᱥᱠᱨᱟᱭᱤᱵ ᱦᱚᱸ ᱵᱟᱭ ᱞᱟᱹᱭ ᱫᱟᱲᱮᱭᱟᱜ ᱠᱟᱱᱟ᱾ ᱛᱚ ᱚᱠᱟᱨᱮ ᱵᱷᱤᱭᱩᱡᱽ ᱫᱚᱠᱚ, ᱥᱟᱵᱥᱠᱨᱟᱭᱵᱟᱨ ᱫᱚᱠᱚ ᱵᱟᱲᱦᱟᱜᱼᱟ? ᱞᱟᱹᱭ ᱟᱠᱚ ᱵᱷᱟᱜᱮ ᱥᱩᱱᱫᱚᱨ᱾ ᱛᱚ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱛᱚ ᱛᱮᱦᱮᱧ ᱫᱚ ᱚᱲᱟᱜ ᱨᱮᱜᱮ ᱛᱟᱦᱮᱸ ᱦᱩᱭ ᱞᱮᱱᱟ, ᱛᱚ ᱵᱤᱥᱮᱥ ᱠᱚᱨᱮ ᱥᱮᱨᱚᱠᱚᱢ ᱫᱚ ᱠᱚᱨᱟᱣ ᱫᱚ ᱵᱟᱝ ᱦᱩᱭ ᱠᱟᱱᱟ᱾ ᱛᱚ ᱦᱳᱢ ᱵᱞᱚᱜ ᱞᱮᱠᱟᱛᱮ ᱱᱚᱣᱟ ᱫᱚ ᱛᱮᱦᱮᱧᱟᱜ ᱵᱞᱚᱜ ᱫᱚ ᱱᱚᱝᱠᱟ ᱜᱮ᱾ ᱢᱟ ᱛᱟᱦᱚᱞᱮ ᱱᱮᱠᱥᱴ ᱵᱞᱚᱜ ᱨᱮᱵᱚᱱ ᱧᱟᱯᱟᱢᱟ᱾ ᱡᱚᱦᱟᱨ᱾ ᱢᱟ ᱡᱚᱦᱟᱨ ᱠᱚ ᱪᱟᱵᱟᱭ ᱢᱮ᱾ ᱡᱚᱦᱟᱨ᱾ ᱡᱚᱦᱟᱨ ᱜᱮ᱾ ᱡᱚᱦᱟᱨ ᱜᱮ᱾